1977 ᱨᱮ, ᱩᱱ ᱡᱚᱠᱷᱟᱡ ᱫᱚ ᱟᱹᱞᱤᱧ ᱥᱴᱩᱰᱮᱱᱴ ᱞᱤᱰᱟᱨ ᱞᱤᱧ ᱛᱟᱦᱮᱸ ᱠᱟᱱᱟ᱾ ᱟᱨᱚ ᱡᱷᱟᱲᱜᱨᱟᱢ ᱵᱮᱛᱠᱩᱸᱫᱽᱨᱤ ᱰᱟᱹᱦᱤ ᱨᱮ ᱡᱚᱠᱷᱚᱱ ᱢᱟᱱᱮ ᱠᱚᱱᱯᱷᱟᱨᱮᱱᱥ ᱦᱩᱭ ᱞᱮᱱᱟ, ᱚᱞ ᱤᱱᱰᱤᱭᱟ ᱥᱟᱱᱛᱟᱞ ᱠᱟᱣᱩᱱᱥᱤᱞ, ᱚᱸᱰᱮ ᱞᱤᱧ ᱥᱮᱞᱮᱫ ᱞᱮᱱᱟ ᱥᱴᱩᱰᱮᱱᱴ ᱦᱤᱥᱟᱹᱵ ᱛᱮ᱾ ᱟᱨ ᱩᱱ ᱡᱚᱠᱷᱟᱡ ᱜᱩᱨᱩ ᱜᱚᱢᱠᱮ ᱥᱟᱶ ᱦᱚᱸ ᱧᱟᱯᱟᱢ ᱦᱩᱭ ᱞᱮᱱᱟ᱾ ᱟᱹᱞᱤᱧᱟᱜ ᱚᱱᱟ ᱫᱚ ᱟᱹᱰᱤ ᱵᱷᱟᱜᱽᱭᱚ ᱨᱮᱱᱟᱜ ᱠᱟᱛᱷᱟ ᱠᱟᱱᱟ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1977 ᱨᱮ ᱵᱮᱛᱠᱩᱸᱫᱽᱨᱤ ᱰᱟᱹᱦᱤ ᱨᱮᱞᱤᱧ ᱧᱟᱯᱟᱢ ᱞᱮᱫᱮᱭᱟ᱾ ᱟᱨ ᱛᱤᱱᱟᱹᱜ ᱵᱷᱟᱨᱚᱛ ᱨᱮᱱ ᱛᱤᱱᱟᱹᱜ ᱟᱵᱚ ᱥᱟᱱᱛᱟᱲ ᱞᱤᱰᱟᱨ ᱠᱚ ᱛᱟᱦᱮᱸ ᱠᱟᱱᱟ ᱠᱚ, ᱥᱤᱵᱩ ᱥᱚᱨᱮᱱ ᱮᱢᱟᱱ ᱠᱚ, ᱩᱱᱠᱩ ᱥᱟᱶ ᱦᱚᱸ ᱚᱸᱰᱮ ᱜᱮ ᱩᱯᱨᱩᱢ ᱦᱩᱭ ᱞᱮᱱᱟ᱾ ᱛᱟᱭᱚᱢ ᱛᱮ ᱟᱹᱞᱤᱧ ᱯᱚᱞᱤᱴᱤᱠᱥ ᱨᱮ ᱵᱚᱞᱚᱭᱮᱱᱟᱞᱤᱧ᱾ ᱯᱚᱞᱤᱴᱤᱠᱥ ᱨᱮ ᱵᱚᱞᱚ ᱠᱟᱛᱮ ᱟᱨᱚ ᱟᱹᱞᱤᱧ ᱢᱮᱢᱮᱱ ᱥᱟᱱᱟᱞᱤᱧ ᱠᱟᱱᱟ ᱡᱮ ᱩᱱᱠᱩᱣᱟᱜ ᱥᱟᱨᱦᱟᱣ ᱟᱨᱚ ᱚᱞ ᱤᱱᱰᱤᱭᱟ ᱥᱟᱱᱛᱟᱞᱤ ᱨᱟᱭᱴᱟᱨᱥ ᱮᱥᱳᱥᱤᱭᱮᱥᱚᱱ ᱨᱮᱱᱟᱜ ᱥᱟᱨᱦᱟᱣ ᱛᱮ ᱢᱟᱱᱮ 1986 ᱨᱮ 2 ᱡᱩᱱ, ᱢᱟᱱᱮ ᱟᱹᱞᱤᱧ ᱢᱟᱱᱮ ᱯᱳᱭᱞᱳ ᱫᱷᱟᱣ ᱯᱟᱞᱮᱫ ᱯᱟᱨᱞᱤᱭᱟᱢᱮᱱᱴ ᱨᱮᱞᱤᱧ ᱢᱮᱱ ᱞᱮᱜᱼᱟ ᱡᱮ Santali language be included in the Eighth Schedule of the Constitution of India. ᱟᱨ ᱚᱱᱟ ᱟᱹᱞᱤᱧ ᱡᱚᱠᱷᱚᱱ ᱨᱚᱲ ᱠᱮᱫ ᱞᱮᱜᱼᱟ ᱞᱤᱧ, ᱜᱚᱴᱟ ᱵᱷᱟᱨᱚᱛ ᱨᱮᱜᱮ ᱚᱱᱟ ᱯᱟᱥᱱᱟᱣ ᱞᱮᱱᱟ᱾ ᱩᱱ ᱡᱚᱠᱷᱟᱡ ᱫᱚ ᱢᱟᱱᱮ ᱤᱞᱮᱠᱴᱨᱤᱠ ᱢᱤᱰᱤᱭᱟ ᱫᱚ ᱵᱟᱝ ᱛᱟᱦᱮᱸ ᱠᱟᱱᱟ, ᱢᱟᱱᱮ ᱱᱤᱭᱩᱡᱽ ᱤᱭᱟᱹ ᱨᱮ ᱛᱟᱦᱮᱸ ᱠᱟᱱᱟ᱾ ᱟᱨ ᱜᱚᱴᱟ ᱯᱟᱥᱱᱟᱣ ᱮᱱᱟ᱾ ᱟᱨ ᱩᱱ ᱡᱚᱠᱷᱟᱡ ᱜᱚᱴᱟ ᱵᱷᱟᱨᱚᱛ ᱨᱮᱧ ᱫᱟᱬᱟ ᱞᱮᱜᱼᱟ, ᱳᱰᱤᱥᱟ, ᱵᱮᱝᱜᱚᱞ, ᱵᱤᱦᱟᱨ, ᱩᱱ ᱡᱚᱠᱷᱟᱡ ᱫᱚ ᱡᱷᱟᱲᱠᱷᱚᱸᱰ ᱵᱟᱝ ᱛᱟᱦᱮᱸ ᱠᱟᱱᱟ, ᱵᱤᱦᱟᱨ, ᱚᱱᱟ ᱠᱚᱨᱮᱧ ᱫᱟᱬᱟ ᱞᱮᱜᱼᱟ, ᱢᱟᱱᱮ ᱤᱫᱤ ᱞᱤᱫᱤᱧᱟ ᱠᱚ᱾ ᱟᱨ ᱚᱱᱟ ᱢᱟᱱᱮ ᱪᱮᱫ ᱞᱮᱠᱟ ᱥᱟᱱᱛᱟᱲ ᱞᱮᱝᱜᱩᱭᱮᱡᱽ ᱮᱭᱤᱴ ᱥᱤᱰᱩᱞ ᱨᱮ ᱦᱤᱡᱩᱜᱼᱟ, ᱚᱱᱟ ᱞᱤᱧ ᱢᱟᱱᱮ ᱟᱹᱞᱤᱧ ᱞᱤᱧ ᱢᱮᱱ ᱵᱟᱲᱟ ᱞᱮᱜᱼᱟ᱾ ᱨᱟᱹᱥᱠᱟᱹ ᱨᱮᱱᱟᱜ ᱠᱟᱛᱷᱟᱧ ᱢᱮᱱᱟ ᱡᱮ ᱟᱞᱮ ᱥᱩᱨ ᱫᱤᱱ ᱨᱮᱜᱮ, ᱛᱮᱦᱮᱧ 2 ᱥᱮᱨᱢᱟ ᱦᱩᱭᱩᱜ ᱠᱟᱱᱟ, ᱫᱚ ᱟᱥᱟᱢ ᱨᱮᱦᱚᱸ ᱚᱞ ᱪᱤᱠᱤ ᱞᱮ ᱵᱟᱹᱭᱥᱟᱹᱣ ᱠᱮᱜᱼᱟ᱾ ᱟᱨ ᱚᱱᱟ ᱦᱚᱸ ᱥᱚᱨᱠᱟᱨ ᱦᱚᱛᱮᱛᱮ, ᱟᱥᱟᱢ ᱥᱚᱨᱠᱟᱨ ᱢᱟᱱᱮ ᱥᱚᱨᱠᱟᱨᱮ ᱢᱟᱱᱮ ᱵᱟᱛᱟᱣ ᱠᱮᱜᱼᱟ᱾ ᱮᱥᱠᱟᱨ ᱵᱟᱛᱟᱣ ᱫᱚ ᱵᱟᱝ, ᱱᱤᱛᱚᱜ ᱯᱨᱟᱭ 250 ᱥᱠᱩᱞ ᱜᱟᱱ ᱥᱠᱩᱞ ᱢᱟᱱᱮ ᱵᱟᱹᱭᱥᱟᱹᱣ ᱮᱱᱟ᱾ ᱟᱨ ᱚᱱᱟ ᱥᱠᱩᱞ ᱨᱮ ᱢᱟᱱᱮ ᱯᱳᱭᱞᱳ ᱡᱮ ᱯᱩᱛᱷᱤ, ᱚᱱᱟ ᱠᱚ ᱟᱥᱟᱢ ᱥᱚᱨᱠᱟᱨ ᱜᱮ ᱪᱷᱟᱯᱟ ᱠᱮᱜᱼᱟᱭ᱾ ᱟᱨ ᱚᱱᱟ ᱮᱦᱚᱵ ᱟᱠᱟᱱᱟ, ᱱᱤᱛᱚᱜ ᱪᱟᱞᱟᱜ ᱠᱟᱱᱟ ᱫᱚᱥᱟᱨ ᱢᱟᱱᱮ ᱤᱭᱟᱹ ᱨᱮ, ᱢᱟᱱᱮ ᱫᱚᱥᱟᱨ ᱥᱨᱮᱱᱤ ᱨᱮ, ᱥᱨᱮᱱᱤ ᱞᱟᱹᱜᱤᱫ ᱚᱱᱟ ᱠᱚ ᱢᱟᱱᱮ ᱯᱩᱛᱷᱤ ᱠᱚ ᱚᱞ ᱞᱟᱹᱜᱤᱫ ᱠᱚ ᱤᱭᱟᱹ ᱠᱟᱱᱟ, ᱚᱱᱟ ᱦᱚᱸ ᱥᱚᱨᱠᱟᱨᱮ ᱜᱚᱲᱚ ᱮᱢᱚᱜ ᱠᱟᱱᱟ᱾ ᱛᱚ ᱚᱱᱟ ᱟᱥᱟᱢ ᱨᱮᱦᱚᱸ ᱱᱚᱣᱟ ᱦᱩᱭ ᱟᱠᱟᱱᱟ᱾ ᱵᱟᱠᱷᱟᱡ ᱢᱤᱫ ᱥᱚᱢᱚᱭ ᱫᱚ ᱟᱥᱟᱢ ᱨᱮ ᱪᱮᱫ ᱦᱚᱸ ᱵᱟᱹᱱᱩᱜᱼᱟ ᱢᱮᱱᱛᱮ ᱠᱚ ᱢᱮᱱᱮᱫ ᱛᱟᱦᱮᱸᱫ, ᱢᱮᱱᱠᱷᱟᱱ ᱱᱤᱛᱚᱜ ᱦᱩᱭᱩᱜ ᱠᱟᱱᱟ ᱟᱨᱚ ᱥᱟᱱᱛᱟᱲ ᱟᱲᱟᱝ, ᱚᱱᱟ ᱦᱚᱸ ᱵᱟᱹᱭ ᱵᱟᱹᱭ ᱛᱮ ᱦᱤᱲᱤᱧ ᱪᱟᱵᱟᱜ ᱠᱟᱱ ᱛᱟᱦᱮᱸᱫ, ᱱᱤᱛᱚᱜ ᱟᱨᱚ ᱨᱩᱣᱟᱹᱲ ᱠᱟᱱᱟ᱾